ᱢᱟᱨᱟᱝ ᱠᱚ ᱡᱚᱦᱟᱨ, ᱦᱩᱰᱤᱧ ᱠᱚ ᱫᱩᱞᱟᱹᱲ᱾ ᱤᱧ ᱫᱮᱵᱟᱥᱤᱥ ᱢᱩᱨᱢᱩ᱾ ᱟᱨ ᱥᱟᱱᱟᱢ ᱠᱚᱜᱮ ᱯᱮ ᱵᱟᱲᱟᱭᱟ, ᱤᱧ ᱢᱤᱫᱴᱮᱱ ᱵᱷᱤᱰᱤᱭᱳ ᱨᱤᱧ ᱢᱮᱛᱟᱜ ᱵᱚᱱ ᱛᱟᱦᱮᱸᱱᱟ ᱡᱮ ᱠᱞᱟᱵᱽ ᱥᱟᱱᱛᱟᱞᱤ ᱜᱷᱩᱲᱤ ᱜᱤᱯᱷᱴ ᱦᱤᱥᱟᱹᱵ ᱛᱮᱧ ᱮᱢᱟ ᱠᱚᱣᱟ᱾ ᱛᱚ ᱯᱷᱟᱭᱱᱟᱞᱤ ᱤᱧ ᱚᱱᱟ ᱜᱷᱩᱲᱤ ᱠᱞᱟᱵᱽ ᱜᱤᱯᱷᱴ ᱦᱤᱥᱟᱹᱵ ᱛᱮᱧ ᱮᱢ ᱟᱠᱟᱫ ᱠᱚᱣᱟ᱾ ᱟᱨ ᱡᱟᱦᱟᱸᱭ ᱠᱚ ᱚᱱᱟ ᱵᱷᱤᱰᱤᱭᱳ ᱵᱟᱵᱚᱱ ᱧᱮᱞ ᱟᱠᱟᱫᱟ, ᱟᱹᱰᱤ ᱤᱢᱯᱚᱨᱴᱮᱱᱴ ᱜᱮᱭᱟ ᱚᱱᱟ ᱵᱷᱤᱰᱤᱭᱳ, ᱟᱭ ᱵᱚᱴᱚᱱ ᱨᱮ ᱮᱵᱮᱞᱮᱵᱮᱞ ᱢᱮᱱᱟᱜᱼᱟ᱾ ᱛᱚ ᱚᱱᱟ ᱵᱷᱤᱰᱤᱭᱳ ᱵᱚᱱ ᱧᱮᱞ ᱢᱟ ᱟᱨ ᱟᱵᱚ ᱦᱚᱸ ᱱᱟᱯᱟᱭ ᱠᱷᱚᱱ ᱱᱟᱯᱟᱭ ᱵᱚᱱ ᱠᱚᱢᱮᱱᱴ ᱫᱟᱲᱮᱭᱟᱜ ᱢᱟ, ᱡᱟᱦᱟᱸᱛᱮ ᱤᱧ ᱦᱚᱸ ᱟᱯᱮ ᱥᱟᱱᱛᱟᱞᱤ ᱜᱷᱩᱲᱤ ᱜᱤᱯᱷᱴ ᱦᱤᱥᱟᱹᱵ ᱛᱮᱧ ᱮᱢᱟ ᱯᱮᱭᱟ᱾ ᱛᱚ ᱱᱟᱦᱟᱜ ᱵᱚᱱ ᱧᱮᱞᱟ ᱤᱧ ᱥᱟᱱᱛᱟᱞᱤ ᱜᱷᱩᱲᱤ ᱯᱷᱟᱭᱱᱟᱞᱤ ᱠᱞᱟᱵᱽ ᱜᱤᱯᱷᱴ ᱦᱤᱥᱟᱹᱵ ᱛᱮᱧ ᱮᱢᱟᱜ ᱠᱚᱣᱟ, ᱚᱱᱟ ᱵᱷᱤᱰᱤᱭᱳ ᱵᱚᱱ ᱧᱮᱞ ᱞᱮᱜᱮ᱾ ᱫᱮᱵᱟᱥᱤᱥ ᱢᱩᱨᱢᱩ ᱜᱚᱢᱠᱮ, ᱟᱹᱵᱤᱱ ᱟᱹᱰᱤ ᱟᱹᱰᱤ ᱥᱟᱨᱦᱟᱣ ᱪᱟᱞ ᱟᱹᱵᱤᱱᱟ ᱱᱚᱣᱟ ᱠᱷᱟᱹᱛᱤᱨ ᱛᱮ, ᱪᱮᱫᱟᱜ ᱥᱮ ᱟᱹᱵᱤᱱ ᱦᱚᱸ ᱢᱤᱫᱴᱮᱱ ᱱᱚᱣᱟ ᱥᱚᱢᱟᱡᱽ ᱨᱮᱱᱟᱜ ᱥᱮ ᱱᱚᱣᱟ ᱥᱟᱱᱛᱟᱲᱤ ᱜᱷᱩᱲᱤ ᱱᱤᱭᱮ ᱚᱠᱟ ᱵᱤᱱ ᱪᱟᱞᱟᱣᱮᱫᱼᱟ, ᱟᱹᱞᱤᱧ ᱦᱚᱸ ᱟᱸᱡᱚᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱵᱤᱱ ᱡᱮᱵᱤᱱ ᱪᱟᱞᱟᱣᱮᱫᱼᱟ, ᱚᱱᱟᱜᱮ ᱱᱚᱣᱟ ᱛᱮ ᱡᱷᱟᱹᱴᱤᱯᱟᱲᱟ ᱵᱤᱫᱩ ᱪᱟᱸᱫᱟᱱ ᱟᱨ ᱥᱤᱫᱩ ᱢᱟᱛᱟᱱᱤ ᱯᱟᱲᱟ ᱠᱚ ᱛᱮᱦᱮᱧ ᱢᱤᱫᱴᱮᱱ ᱜᱤᱯᱷᱴ ᱦᱤᱥᱟᱹᱵ ᱛᱮ ᱥᱮ ᱠᱞᱟᱵᱽ ᱠᱚᱲᱟ ᱠᱚᱴᱷᱮᱱ ᱤᱧ ᱟᱨᱫᱟᱥᱚᱜ ᱠᱟᱱᱟ᱾ ᱠᱞᱟᱵᱽ ᱠᱚᱲᱟ ᱚᱠᱚᱭ ᱠᱚ ᱢᱮᱱᱟᱜ ᱯᱮ ᱫᱚ, ᱟᱯᱮ ᱫᱚ ᱦᱮᱡ ᱠᱟᱛᱮ ᱢᱟᱱᱚᱛᱟᱱ ᱫᱮᱵᱟᱥᱤᱥ ᱢᱩᱨᱢᱩ ᱵᱟᱹᱵᱩ ᱴᱷᱮᱱ ᱱᱚᱣᱟ ᱚᱠᱟ ᱡᱟᱭᱜᱟ ᱞᱟᱹᱜᱤᱫ ᱚᱱᱟ ᱮᱢᱟ ᱯᱮ ᱠᱟᱱᱟᱭ᱾ ᱚᱠᱚᱭ ᱡᱮ ᱫᱮᱵᱟᱥᱤᱥ ᱜᱚᱢᱠᱮ ᱵᱟᱹᱵᱩ, ᱩᱱᱤ ᱢᱤᱫ ᱵᱟᱨ ᱠᱟᱛᱷᱟ ᱞᱟᱹᱭ ᱠᱷᱟᱹᱛᱤᱨ ᱛᱮᱧ ᱟᱨᱫᱟᱥᱟᱭ ᱠᱟᱱᱟ᱾ ᱵᱟᱹᱵᱩ ᱫᱮᱵᱟᱥᱤᱥ ᱢᱩᱨᱢᱩ, ᱟᱹᱵᱤᱱ ᱢᱤᱫ ᱵᱟᱨ ᱠᱟᱛᱷᱟ ᱞᱟᱹᱭ ᱠᱟᱛᱮ ᱟᱸᱡᱚᱢ ᱟᱞᱮ ᱵᱤᱱ᱾ ᱥᱟᱱᱟᱢ ᱱᱚᱰᱮ ᱠᱚ ᱥᱮᱞᱮᱫ ᱟᱠᱟᱱ ᱤᱧ ᱠᱷᱚᱱᱟᱜ ᱢᱟᱨᱟᱝ ᱵᱟᱵᱟ ᱛᱟᱠᱚ ᱥᱮ ᱢᱟᱹᱡᱷᱤ ᱵᱟᱵᱟ ᱛᱟᱠᱚ, ᱥᱟᱱᱟᱢ ᱠᱚᱜᱮ ᱤᱧᱟᱹᱜ ᱜᱚᱰ ᱡᱚᱦᱟᱨ᱾ ᱛᱮᱦᱮᱧ ᱱᱚᱣᱟ ᱡᱟᱦᱟᱸ ᱥᱟᱱᱛᱟᱲᱤ ᱜᱷᱩᱲᱤ ᱵᱚᱱ ᱧᱮᱞ ᱮᱫᱟ, ᱱᱚᱣᱟ ᱜᱷᱩᱲᱤ ᱫᱚ ᱟᱵᱚᱱᱟᱜ ᱡᱟᱦᱟᱸ ᱱᱮᱥᱱᱟᱞ ᱜᱷᱩᱲᱤ ᱢᱮᱱᱟᱜᱼᱟ, ᱚᱱᱟ ᱜᱷᱩᱲᱤ ᱨᱮᱱᱟᱜ ᱩᱞᱴᱟᱹ ᱯᱟᱦᱴᱟ ᱛᱮ ᱟᱹᱪᱩᱨᱚᱜᱼᱟ᱾ ᱢᱟᱱᱮ ᱱᱚᱣᱟ ᱫᱚ ᱡᱚᱡᱚᱢ ᱯᱟᱦᱴᱟ ᱛᱮ ᱟᱹᱪᱩᱨᱚᱜᱼᱟ᱾ ᱪᱮᱫᱟᱜ ᱥᱮ ᱟᱵᱚᱱᱟᱜ ᱥᱟᱱᱟᱢ ᱠᱟᱹᱢᱤ ᱦᱚᱨᱟ ᱜᱮ ᱡᱚᱡᱚᱢ ᱯᱟᱦᱴᱟ ᱛᱮᱜᱮ ᱦᱩᱭᱩᱜᱼᱟ᱾ ᱟᱵᱚ ᱡᱚᱠᱷᱚᱱ ᱮᱱᱮᱡ ᱟᱠᱷᱲᱟ ᱵᱚᱱ ᱥᱮᱱᱚᱜᱼᱟ, ᱚᱸᱰᱮ ᱦᱚᱸ ᱮᱱᱮᱡ ᱟᱵᱚᱱ ᱡᱚᱡᱚᱢ ᱯᱟᱦᱴᱟ ᱛᱮᱜᱮ ᱵᱚᱱ ᱟᱹᱪᱩᱨᱚᱜᱼᱟ᱾ ᱚᱱᱟ ᱥᱟᱶᱛᱮ ᱟᱵᱚ ᱫᱚ ᱢᱤᱫᱴᱮᱱ ᱡᱟᱦᱟᱸ ᱜᱷᱩᱨᱱᱤ ᱡᱷᱚᱲ ᱠᱚ ᱦᱤᱡᱩᱜᱼᱟ, ᱚᱱᱟ ᱠᱚᱦᱚᱸ ᱡᱚᱡᱚᱢ ᱛᱤ ᱯᱟᱦᱴᱟ ᱛᱮᱜᱮ ᱦᱤᱡᱩᱜᱼᱟ ᱟᱨ ᱡᱚᱡᱚᱢ ᱛᱤ ᱯᱟᱦᱴᱟ ᱛᱮᱜᱮ ᱟᱹᱪᱩᱨᱚᱜᱼᱟ᱾ ᱚᱱᱟ ᱤᱫᱤ ᱠᱟᱛᱮ ᱱᱚᱣᱟ ᱥᱟᱱᱛᱟᱲᱤ ᱜᱷᱩᱲᱤ ᱦᱚᱸᱯᱮ ᱧᱮᱞ ᱫᱟᱲᱮᱭᱟᱜᱼᱟ, ᱱᱚᱣᱟ ᱫᱚ ᱱᱮᱥᱱᱟᱞ ᱜᱷᱩᱲᱤ ᱨᱮᱱᱟᱜ ᱡᱚᱡᱚᱢ ᱛᱤ ᱯᱟᱦᱴᱟ ᱛᱮ ᱟᱹᱪᱩᱨᱚᱜ ᱠᱟᱱᱟ᱾ ᱟᱨ ᱟᱵᱚᱣᱟᱜ ᱛᱚ ᱱᱚᱣᱟ ᱨᱮ ᱜᱤᱯᱷᱴ ᱦᱤᱥᱟᱹᱵ ᱛᱮ ᱟᱞᱮ ᱨᱮᱱ ᱠᱞᱟᱵᱽ ᱴᱷᱮᱱ ᱮᱢᱟ ᱠᱚ ᱠᱟᱱᱟ᱾ ᱛᱚ ᱥᱟᱱᱟᱢ ᱠᱚᱜᱮ ᱵᱚᱱ ᱧᱮᱞ ᱠᱮᱫᱟ, ᱤᱧ ᱥᱟᱱᱛᱟᱞᱤ ᱜᱷᱩᱲᱤ ᱠᱞᱟᱵᱽ ᱜᱤᱯᱷᱴ ᱦᱤᱥᱟᱹᱵ ᱛᱮᱧ ᱮᱢᱟᱫ ᱠᱚᱣᱟ᱾ ᱟᱨ ᱚᱱᱟ ᱡᱟᱦᱟᱸ ᱵᱷᱤᱰᱤᱭᱳ IB account ᱨᱮ ᱮᱵᱮᱞᱮᱵᱮᱞ ᱢᱮᱱᱟᱜᱼᱟ, ᱚᱱᱟ ᱵᱷᱤᱰᱤᱭᱳ ᱵᱚᱱ ᱧᱮᱞ ᱢᱟ ᱟᱨ ᱠᱚᱢᱮᱱᱴ ᱢᱟᱵᱚᱱ᱾ ᱛᱚ ᱟᱯᱮ ᱦᱚᱸ ᱱᱟᱯᱟᱭ ᱠᱷᱚᱱ ᱱᱟᱯᱟᱭ ᱠᱚᱢᱮᱱᱴ ᱛᱟᱵᱚᱱ ᱯᱮ, ᱟᱯᱮ ᱦᱚᱸ ᱤᱧ ᱥᱟᱱᱛᱟᱞᱤ ᱜᱷᱩᱲᱤ ᱜᱤᱯᱷᱴ ᱦᱤᱥᱟᱹᱵ ᱛᱮᱧ ᱮᱢᱟ ᱯᱮᱭᱟ᱾ ᱡᱟᱦᱟᱸᱭ ᱜᱮ ᱱᱟᱯᱟᱭ ᱠᱷᱚᱱ ᱱᱟᱯᱟᱭ ᱠᱚᱢᱮᱱᱴ ᱫᱟᱲᱮᱭᱟᱜᱼᱟ, ᱩᱱᱤᱜᱮ ᱤᱧ ᱥᱟᱱᱛᱟᱞᱤ ᱜᱷᱩᱲᱤ ᱜᱤᱯᱷᱴ ᱦᱤᱥᱟᱹᱵ ᱛᱮᱧ ᱮᱢᱟᱭᱟ᱾ ᱛᱚ ᱥᱟᱱᱟᱢ ᱠᱚᱜᱮ ᱥᱟᱹᱜᱩᱱ ᱡᱚᱦᱟᱨ, ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾